ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱜᱟᱛᱮ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱥᱨᱤ ᱦᱮᱢᱚᱱᱛ ᱥᱚᱨᱮᱱ ᱟᱨ ᱩᱱᱤ ᱨᱮᱱ ᱚᱲᱟᱜ ᱦᱚᱲ ᱠᱚᱞᱯᱚᱱᱟ ᱢᱩᱨᱢᱩ ᱥᱚᱨᱮᱱ, ᱜᱟᱱᱰᱮ ᱵᱤᱫᱷᱟᱭᱚᱠ᱾ ᱱᱩᱠᱤᱱ ᱠᱤᱪᱷᱩ ᱫᱤᱱ ᱞᱟᱦᱟᱨᱮ ᱢᱤᱫᱴᱮᱱ ᱯᱩᱡᱟᱹ ᱯᱟᱴ ᱠᱟᱛᱮ ᱟᱹᱠᱤᱱᱟᱜ ᱵᱟᱨᱥᱟᱜᱟᱸᱴ, ᱢᱟᱱᱮ ᱵᱟᱯᱞᱟ ᱵᱟᱨᱥᱟᱜᱟᱸᱴ ᱠᱤᱱ ᱢᱟᱱᱟᱣ ᱠᱮᱫᱟ᱾ ᱟᱫᱚ ᱛᱤᱱᱟᱹᱜ ᱵᱚᱪᱷᱚᱨ ᱨᱮᱭᱟᱜ ᱵᱟᱨᱥᱟᱜᱟᱸᱴ ᱠᱤᱱ ᱢᱟᱱᱟᱣ ᱠᱮᱫᱟ, ᱱᱚᱣᱟ ᱫᱚ ᱵᱟᱵᱚᱱ ᱞᱟᱹᱭ ᱫᱟᱲᱮᱭᱟᱜ ᱠᱟᱱᱟ, ᱚᱱᱟ ᱡᱤᱠᱨᱤ ᱵᱟᱠᱚ ᱡᱤᱠᱨᱤ ᱠᱟᱜᱼᱟ᱾ ᱟᱨ ᱩᱱᱠᱤᱱᱟᱜ ᱱᱚᱣᱟ ᱵᱟᱯᱞᱟ ᱵᱟᱨᱥᱟᱜᱟᱸᱴ ᱟᱹᱰᱤ ᱫᱷᱩᱢᱫᱷᱟᱢ ᱥᱮ ᱟᱹᱰᱤ ᱯᱩᱡᱟᱹ ᱯᱟᱴ ᱠᱟᱛᱮ ᱠᱤᱱ ᱢᱟᱱᱟᱣ ᱠᱮᱫᱟ᱾ ᱚᱱᱟ ᱨᱮᱭᱟᱜ ᱠᱟᱹᱴᱤᱡ ᱢᱟᱨᱟᱝ ᱠᱞᱤᱯ ᱵᱚᱱ ᱧᱮᱞᱟ, ᱯᱷᱳᱴᱳ ᱠᱞᱤᱯ᱾ ᱟᱨ ᱫᱮᱞᱟ ᱵᱚᱱ ᱛᱚᱵᱮ ᱚᱱᱟ ᱯᱷᱳᱴᱳ ᱠᱞᱤᱯ ᱵᱚᱱ ᱧᱮᱞ ᱞᱮᱜᱮ, ᱩᱱᱠᱤᱱ ᱚᱠᱟ ᱢᱚᱱᱫᱤᱨ ᱨᱮᱠᱤᱱ ᱯᱩᱡᱟᱹ ᱯᱟᱴ ᱠᱮᱫᱟ, ᱚᱱᱟ ᱠᱚ ᱧᱮᱞ ᱠᱟᱛᱮ ᱟᱵᱚ ᱵᱤᱥᱛᱟᱨ ᱛᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱚᱱᱟ ᱯᱷᱳᱴᱳ ᱠᱞᱤᱯ ᱵᱚᱱ ᱧᱮᱞ ᱞᱮᱜᱮ᱾ ᱜᱟᱛᱮ ᱠᱚ, ᱱᱚᱰᱮ ᱵᱚᱱ ᱧᱮᱞ ᱠᱟᱱᱟ ᱦᱮᱢᱚᱱᱛ ᱥᱚᱨᱮᱱ ᱢᱩᱠᱷᱭᱚᱢᱚᱱᱛᱨᱤ ᱱᱚᱰᱮ ᱯᱩᱡᱟᱹᱭᱮᱫ ᱠᱟᱱᱟ ᱱᱟᱨᱤᱭᱮᱞ ᱯᱚᱥᱟᱜ ᱠᱟᱛᱮ᱾ ᱟᱨ ᱱᱚᱰᱮ ᱠᱚᱞᱯᱚᱱᱟ ᱢᱩᱨᱢᱩ ᱥᱚᱨᱮᱱ, ᱱᱩᱭ ᱦᱚᱸ ᱱᱟᱨᱤᱭᱮᱞ ᱯᱚᱥᱟᱜ ᱠᱟᱛᱮ ᱱᱟᱨᱤᱭᱮᱞ ᱫᱟᱜ ᱥᱤᱵᱽᱞᱤᱝ ᱨᱮ ᱪᱟᱲᱦᱟᱣ ᱮᱫᱟ᱾ ᱟᱨ ᱱᱚᱰᱮ ᱫᱚ ᱚᱱᱟ ᱥᱤᱵᱽᱞᱤᱝ ᱡᱟᱦᱟᱸ ᱠᱟᱱᱟ, ᱚᱱᱟᱨᱮ ᱵᱚᱦᱚᱜ ᱮ ᱥᱟᱴᱟᱣ ᱠᱟᱫᱟ, ᱫᱩᱣᱟ ᱯᱨᱟᱨᱛᱷᱚᱱᱟᱭᱮᱫᱟ᱾ ᱱᱩᱠᱤᱱ ᱱᱚᱰᱮ ᱵᱟᱱᱟᱨ ᱯᱩᱡᱟᱹ ᱠᱟᱛᱮ ᱠᱤᱱ ᱛᱤᱸᱜᱩ ᱟᱠᱟᱱᱟ ᱚᱱᱟ ᱢᱚᱱᱫᱤᱨ ᱥᱟᱢᱱᱮ ᱨᱮ᱾ ᱛᱚᱵᱮ ᱜᱟᱛᱮ ᱠᱚ, ᱟᱵᱚ ᱱᱚᱰᱮ ᱯᱷᱳᱴᱳ ᱠᱞᱤᱯ ᱵᱚᱱ ᱧᱮᱞ ᱠᱮᱫᱟ, ᱱᱚᱰᱮ ᱵᱚᱱ ᱧᱮᱞ ᱠᱮᱫ ᱠᱤᱱᱟ ᱱᱩᱠᱤᱱ ᱵᱟᱱᱟ ᱦᱚᱲ ᱟᱞᱟᱜᱽ ᱟᱞᱟᱜᱽ ᱠᱤᱱ ᱯᱩᱡᱟᱹ ᱯᱟᱴ ᱮᱫᱟ ᱥᱮ ᱥᱚᱸᱜᱮ ᱛᱮᱠᱤᱱ ᱯᱩᱡᱟᱹ ᱯᱟᱴ ᱮᱫᱟ᱾ ᱟᱨ ᱱᱚᱣᱟ ᱢᱚᱱᱫᱤᱨ ᱫᱚ ᱦᱤᱱᱫᱩ ᱫᱷᱚᱨᱚᱢ ᱨᱮᱭᱟᱜ ᱢᱚᱱᱫᱤᱨ ᱠᱟᱱᱟ, ᱨᱟᱡᱽᱨᱟᱯᱯᱟ ᱨᱮᱭᱟᱜ ᱢᱤᱫᱴᱮᱱ ᱪᱷᱤᱱᱟᱢᱚᱥᱛᱤᱠᱟ ᱢᱚᱱᱫᱤᱨ ᱠᱚ ᱢᱮᱛᱟᱜ ᱠᱟᱱᱟ, ᱚᱸᱰᱮ ᱜᱮᱠᱤᱱ ᱯᱩᱡᱟᱹᱭᱮᱫᱟ᱾ ᱟᱫᱚ ᱱᱩᱠᱤᱱ ᱱᱚᱣᱟ ᱢᱚᱱᱫᱤᱨ ᱠᱚᱨᱮ ᱯᱩᱡᱟᱹ ᱨᱮᱭᱟᱜ ᱯᱷᱳᱴᱳ ᱥᱮ ᱵᱷᱤᱰᱤᱭᱳ ᱠᱞᱤᱯ ᱠᱚᱫᱚ ᱯᱩᱨᱟᱹ ᱵᱷᱟᱭᱨᱟᱞᱚᱜ ᱠᱟᱱ ᱛᱟᱹᱠᱤᱱᱟ᱾ ᱢᱮᱱᱠᱷᱟᱱ ᱱᱩᱠᱤᱱ ᱦᱚᱲ ᱦᱚᱯᱚᱱ ᱥᱮ ᱥᱟᱱᱛᱟᱞ ᱦᱚᱯᱚᱱ ᱠᱟᱱᱟ ᱠᱤᱱ, ᱟᱨ ᱢᱟᱹᱡᱷᱤ ᱛᱷᱟᱱ ᱡᱟᱦᱮᱨ ᱛᱷᱟᱱ ᱨᱮᱠᱤᱱ ᱯᱩᱡᱟᱹ ᱯᱟᱴ ᱮᱫᱟ ᱥᱮ ᱵᱟᱹᱠᱤᱱ ᱯᱩᱡᱟᱹ ᱯᱟᱴ ᱮᱫᱟ, ᱚᱱᱟ ᱨᱮᱭᱟᱜ ᱯᱷᱳᱴᱳ ᱠᱚᱫᱚ ᱵᱟᱝ ᱧᱮᱞᱚᱜ ᱠᱟᱱᱟ ᱥᱮ ᱩᱱᱟᱹᱜ ᱵᱟᱝ ᱵᱷᱟᱭᱨᱟᱞᱚᱜ ᱠᱟᱱ ᱛᱟᱹᱠᱤᱱᱟ᱾ ᱱᱚᱣᱟ ᱫᱚ ᱯᱩᱡᱟᱹ ᱯᱟᱴ ᱫᱟᱠᱤᱱ ᱥᱮ ᱵᱟᱵᱚᱱ ᱞᱟᱹᱭ ᱠᱮᱭᱟ᱾ ᱟᱫᱚ ᱱᱤᱛᱚᱜ ᱟᱵᱚᱨᱮᱱ ᱡᱟᱦᱟᱸᱭ ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱟᱱᱟᱭ, ᱩᱱᱤ ᱟᱭᱟᱜ ᱡᱟᱦᱟᱸ ᱵᱟᱯᱞᱟ ᱨᱮᱭᱟᱜ ᱵᱟᱨᱥᱤᱠᱟᱱᱴ ᱮ ᱢᱟᱱᱟᱣ ᱠᱮᱫᱟᱭ, ᱟᱨ ᱩᱱᱤ ᱦᱤᱱᱫᱩ ᱫᱷᱚᱨᱚᱢᱟᱜ ᱢᱚᱱᱫᱤᱨ ᱠᱚᱨᱮᱭ ᱯᱩᱡᱟᱹᱭᱮᱫᱟ᱾ ᱛᱚᱵᱮ ᱱᱚᱣᱟᱛᱮ ᱟᱵᱚ ᱪᱮᱫ ᱥᱟᱸᱫᱮᱥ ᱵᱚᱱ ᱧᱟᱢ ᱮᱫᱟ, ᱠᱚᱢᱮᱱᱴ ᱵᱚᱠᱥ ᱨᱮ ᱟᱯᱮ ᱡᱟᱹᱨᱩᱲ ᱯᱮ ᱞᱟᱹᱭ ᱛᱟᱵᱚᱱᱟ᱾ ᱛᱚᱵᱮ ᱜᱟᱛᱮ ᱠᱚ, ᱟᱵᱚ ᱤᱱᱟᱹᱜ ᱫᱤᱱ ᱫᱚ ᱦᱟᱞᱟᱸᱠᱤ ᱚᱱᱠᱟ ᱵᱟᱠᱚ ᱢᱟᱱᱟᱣ ᱵᱟᱲᱟᱭᱮᱫ ᱛᱟᱦᱮᱱᱟ ᱟᱵᱚ ᱵᱟᱨᱥᱟᱜᱟᱸᱴ ᱵᱟᱯᱞᱟ ᱨᱮᱭᱟᱜ ᱥᱮ ᱜᱤᱫᱽᱨᱟᱹ ᱠᱚᱣᱟᱜ ᱡᱚᱱᱚᱢ ᱢᱟᱦᱟ ᱠᱚ, ᱢᱮᱱᱠᱷᱟᱱ ᱱᱮᱛᱟᱨ ᱫᱚ ᱟᱹᱰᱤ ᱡᱟᱭᱜᱟ ᱨᱮ ᱱᱚᱣᱟ ᱠᱚ ᱯᱚᱨᱚᱵᱽ ᱢᱟᱱᱟᱣ ᱦᱩᱭᱩᱜ ᱠᱟᱱᱟ᱾ ᱛᱚ ᱱᱚᱣᱟ ᱠᱚ ᱯᱚᱨᱚᱵᱽ ᱫᱚ ᱚᱠᱚᱭᱟᱜ ᱠᱟᱱᱟ ᱵᱟᱝ ᱠᱟᱱᱟ, ᱱᱚᱣᱟ ᱵᱟᱵᱚᱱ ᱞᱟᱹᱭ ᱫᱟᱲᱮᱭᱟᱜ ᱠᱟᱱᱟ᱾ ᱮᱱᱛᱮ ᱟᱵᱚᱨᱮᱱ ᱦᱟᱯᱲᱟᱢ ᱠᱚ ᱥᱮ ᱟᱵᱚᱨᱮᱱ ᱪᱟᱞᱟᱣ ᱞᱟᱦᱟ ᱟᱠᱟᱱ ᱨᱮᱱ ᱜᱚᱲᱚᱢ ᱵᱟᱵᱟ ᱛᱟᱠᱚ, ᱱᱩᱠᱩ ᱠᱚᱫᱚ ᱟᱵᱚ ᱵᱟᱵᱚᱱ ᱧᱮᱞ ᱞᱮᱫ ᱠᱚᱣᱟ ᱡᱮ ᱢᱮᱱᱛᱮ ᱩᱱᱠᱩ ᱡᱟᱦᱟᱸ ᱟᱠᱚᱣᱟᱜ ᱵᱟᱨᱥᱟᱜᱟᱸᱴ ᱠᱚ ᱢᱟᱱᱟᱣ ᱮᱫᱟ ᱵᱟᱯᱞᱟ ᱨᱮᱭᱟᱜ, ᱥᱮ ᱜᱤᱫᱽᱨᱟᱹ ᱠᱚᱣᱟᱜ ᱡᱚᱱᱚᱢ ᱢᱟᱦᱟ ᱠᱚ ᱢᱟᱱᱟᱣ ᱮᱫᱟ, ᱱᱚᱣᱟ ᱠᱚᱫᱚ ᱪᱮᱫ ᱦᱚᱸ ᱵᱟᱝ ᱠᱚ ᱢᱟᱱᱟᱣᱮᱫ ᱛᱟᱦᱮᱱᱟ᱾ ᱱᱚᱣᱟ ᱫᱚ ᱠᱤᱪᱷᱩ ᱵᱚᱪᱷᱚᱨ ᱠᱷᱚᱱ ᱜᱮ ᱱᱚᱣᱟ ᱠᱚ ᱢᱟᱱᱟᱣ ᱦᱩᱭᱩᱜ ᱠᱟᱱᱟ᱾ ᱟᱫᱚ ᱛᱤᱱᱟᱹᱜ ᱥᱟᱹᱦᱤ ᱠᱟᱱᱟ, ᱛᱤᱱᱟᱹᱜ ᱜᱟᱞᱟᱛ ᱠᱟᱱᱟ, ᱱᱚᱣᱟ ᱟᱯᱮ ᱞᱟᱹᱭ ᱛᱟᱵᱚᱱ ᱯᱮ ᱠᱚᱢᱮᱱᱴ ᱵᱚᱠᱥ ᱨᱮ᱾ ᱛᱚᱵᱮ ᱜᱟᱛᱮ ᱠᱚ, ᱟᱵᱚᱨᱮᱱ ᱢᱩᱠᱷᱭᱚᱢᱚᱱᱛᱨᱤ ᱟᱨ ᱜᱟᱱᱰᱤ ᱵᱤᱫᱷᱟᱭᱚᱠ ᱠᱚᱞᱯᱚᱱᱟ ᱢᱩᱨᱢᱩ ᱥᱚᱨᱮᱱ, ᱱᱩᱠᱤᱱ ᱫᱚ ᱡᱷᱟᱲᱠᱷᱚᱸᱰ ᱨᱮ ᱱᱤᱛᱚᱜ ᱟᱹᱰᱤ ᱟᱸᱴ ᱠᱤᱱ ᱯᱚᱯᱩᱞᱟᱨ ᱠᱟᱱᱟ, ᱥᱮ ᱯᱩᱨᱟᱹ ᱵᱷᱟᱨᱚᱛ ᱫᱤᱥᱚᱢ ᱨᱮᱜᱮ ᱠᱤᱱ ᱯᱚᱯᱩᱞᱟᱨ ᱠᱟᱱᱟ᱾ ᱪᱮᱫᱟᱜ ᱥᱮ ᱡᱚᱠᱷᱚᱱ ᱡᱮᱞᱮ ᱪᱟᱞᱟᱣ ᱮᱱᱟ ᱦᱮᱢᱚᱱᱛ ᱥᱚᱨᱮᱱ, ᱩᱱᱨᱮ ᱠᱚᱞᱯᱚᱱᱟ ᱢᱩᱨᱢᱩ ᱨᱟᱠᱟᱵ ᱮᱱᱟ, ᱨᱟᱡᱽᱱᱤᱛᱤ ᱨᱮ ᱯᱷᱮᱰ ᱮᱱᱟᱭ᱾ ᱟᱨ ᱨᱟᱡᱽᱱᱤᱛᱤ ᱨᱮ ᱯᱷᱮᱰ ᱠᱟᱛᱮ ᱩᱱᱤ ᱱᱚᱣᱟ ᱡᱟᱦᱟᱸ ᱪᱩᱱᱟᱣ ᱠᱟᱱᱟ ᱡᱷᱟᱲᱠᱷᱚᱸᱰ ᱨᱮᱭᱟᱜ ᱢᱩᱠᱷᱭᱚᱢᱚᱱᱛᱨᱤ ᱞᱟᱹᱜᱤᱫ, ᱚᱱᱟᱭ ᱡᱤᱛᱠᱟᱹᱨ ᱠᱮᱫᱟ᱾ ᱟᱨ ᱟᱨᱦᱚᱸ ᱞᱟᱜᱟᱛᱟᱨ ᱫᱚᱥᱟᱨ ᱫᱷᱟᱣ ᱢᱩᱠᱷᱭᱚᱢᱚᱱᱛᱨᱤ ᱵᱮᱱᱟᱣ ᱮᱱᱟ ᱦᱮᱢᱚᱱᱛ ᱥᱚᱨᱮᱱ᱾ ᱟᱫᱚ ᱱᱚᱝᱠᱟ ᱞᱮᱠᱟᱛᱮ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱩᱱᱠᱤᱱ ᱠᱚ ᱠᱩᱥᱤᱭᱟᱹᱠᱤᱱ ᱠᱟᱱ ᱜᱮᱭᱟ ᱦᱚᱲ᱾ ᱢᱮᱱᱠᱷᱟᱱ ᱯᱩᱡᱟᱹ ᱯᱟᱴ ᱥᱮ ᱫᱷᱚᱨᱚᱢ ᱠᱚᱨᱚᱢ, ᱱᱚᱣᱟᱛᱮ ᱟᱵᱚ ᱵᱚᱱ ᱧᱮᱞ ᱮᱫᱟ ᱡᱮ ᱟᱵᱚ ᱵᱚᱱ ᱢᱮᱱᱫᱟ ᱱᱚᱛᱮ ᱥᱟᱨᱱᱟ ᱫᱷᱚᱨᱚᱢ ᱠᱳᱰ, ᱢᱮᱱᱠᱷᱟᱱ ᱟᱵᱚᱨᱮᱱ ᱢᱚᱱᱛᱨᱤ ᱡᱟᱦᱟᱸᱭ ᱫᱚ ᱡᱷᱟᱲᱠᱷᱚᱸᱰ ᱨᱟᱡᱽ ᱮ ᱪᱟᱞᱟᱣ ᱮᱫᱟ, ᱩᱱᱤᱜᱮ ᱦᱤᱱᱫᱩ ᱫᱷᱚᱨᱚᱢ ᱨᱮᱭᱟᱜ ᱮ ᱯᱩᱡᱟᱹ ᱯᱟᱴᱮᱫ ᱠᱟᱱᱟ᱾ ᱟᱫᱚ ᱱᱚᱣᱟ ᱛᱮᱫᱚ ᱪᱮᱫ ᱵᱚᱱ ᱵᱩᱡᱽ ᱧᱟᱢᱟ ᱟᱨ ᱪᱤᱠᱟᱛᱮ ᱱᱚᱣᱟ ᱛᱮᱫᱚ ᱥᱟᱨᱱᱟ ᱫᱷᱚᱨᱚᱢ ᱠᱳᱰ ᱫᱚᱵᱚᱱ ᱧᱟᱢ ᱫᱟᱲᱮᱭᱟᱜᱼᱟ? ᱪᱮᱫᱟᱜ ᱥᱮ ᱟᱵᱚ ᱢᱟ ᱦᱤᱱᱫᱩ ᱫᱷᱚᱨᱚᱢ ᱵᱚᱱ ᱢᱟᱱᱟᱣ ᱮᱫᱟ, ᱟᱨ ᱦᱤᱱᱫᱩ ᱫᱷᱚᱨᱚᱢ ᱨᱮᱫᱚ ᱪᱤᱠᱟᱹᱭ ᱞᱟᱹᱜᱤᱫ ᱥᱟᱨᱱᱟ ᱫᱷᱚᱨᱚᱢ ᱠᱳᱰ ᱫᱚᱭ ᱮᱢᱟᱢᱟ? ᱪᱮᱫᱟᱜ ᱥᱮ ᱟᱵᱚ ᱵᱚᱱ ᱢᱮᱱᱫᱟ ᱤᱥᱟᱹᱭ ᱦᱚᱲ ᱫᱚ ᱯᱩᱨᱟᱹ ᱵᱚᱱ ᱵᱤᱨᱳᱫᱷ ᱠᱚ ᱛᱟᱦᱮᱱᱟ, ᱤᱥᱟᱹᱭ ᱦᱚᱲ ᱫᱚ ᱱᱩᱠᱩ ᱫᱚ ᱮᱴᱟᱜ ᱫᱷᱚᱨᱚᱢ ᱠᱚ ᱢᱟᱱᱟᱣ ᱮᱫᱟ, ᱱᱩᱠᱩ ᱫᱚ ᱵᱤᱫᱮᱥᱤ ᱫᱷᱚᱨᱚᱢ ᱠᱚ ᱢᱟᱱᱟᱣ ᱮᱫᱟ᱾ ᱢᱮᱱᱠᱷᱟᱱ ᱟᱵᱚ ᱦᱚᱸᱛᱚ ᱦᱤᱱᱫᱩ ᱫᱷᱚᱨᱚᱢ ᱵᱚᱱ ᱢᱟᱱᱟᱣᱮᱫ ᱠᱟᱱᱟ᱾ ᱦᱤᱱᱫᱩ ᱫᱷᱚᱨᱚᱢ ᱫᱚ ᱪᱮᱫ? ᱚᱱᱟ ᱫᱚ ᱟᱹᱫᱤᱵᱟᱹᱥᱤ ᱠᱚᱣᱟᱜ ᱠᱟᱱᱟ? ᱵᱟᱝ ᱠᱟᱱᱟ᱾ ᱡᱩᱫᱤ ᱠᱟᱱᱟ, ᱛᱚᱵᱮ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱪᱮᱫ ᱞᱮᱠᱟᱛᱮ ᱠᱟᱱᱟ᱾ ᱟᱨ ᱛᱮᱦᱮᱧ ᱟᱵᱚ ᱵᱚᱱ ᱧᱮᱞ ᱠᱮᱫ ᱠᱤᱱᱟ, ᱱᱩᱠᱤᱱᱟᱜ ᱟᱹᱠᱤᱱ ᱡᱟᱦᱟᱸ ᱣᱟᱨᱥᱟᱜᱟᱸᱴ ᱵᱟᱯᱞᱟ ᱨᱮᱭᱟᱜ ᱠᱤᱱ ᱢᱟᱱᱟᱣ ᱠᱮᱫᱟ, ᱚᱱᱟ ᱟᱹᱰᱤ ᱫᱷᱩᱢᱫᱷᱟᱢ ᱛᱮ ᱥᱮ ᱟᱹᱰᱤ ᱢᱟᱱᱮ ᱫᱷᱚᱨᱚᱢ ᱠᱚᱨᱚᱢ ᱠᱟᱛᱮ ᱠᱤᱱ ᱢᱟᱱᱟᱣ ᱠᱮᱫᱟ, ᱛᱟᱠᱤ ᱱᱩᱠᱤᱱ ᱟᱹᱠᱤᱱᱟᱜ ᱡᱩᱨᱤᱯᱟᱹᱨᱤ ᱡᱤᱭᱚᱱ ᱟᱹᱰᱤ ᱞᱟᱢᱵᱟ ᱥᱚᱢᱚᱭ ᱫᱷᱟᱹᱨᱤᱡ ᱴᱤᱠᱟᱹᱣ ᱛᱟᱦᱮᱱ ᱛᱟᱹᱠᱤᱱ ᱥᱮ ᱟᱭᱢᱟ ᱫᱤᱱ ᱡᱤᱛᱠᱟᱹᱨ ᱠᱤᱱ ᱥᱮ ᱡᱤᱣᱮᱫ ᱠᱤᱱ ᱛᱟᱦᱮᱱ ᱢᱟ᱾ ᱱᱚᱝᱠᱟ ᱯᱟᱥᱮᱡ ᱦᱩᱭ ᱫᱟᱲᱮᱭᱟᱜᱼᱟ, ᱚᱸᱰᱮ ᱯᱩᱡᱟᱹ ᱯᱟᱴ ᱠᱟᱛᱮ ᱵᱷᱟᱜᱽᱣᱟᱱ ᱠᱚᱴᱷᱮᱱ ᱠᱤᱱ ᱢᱮᱱ ᱠᱟᱫᱟ᱾ ᱟᱫᱚ ᱟᱹᱰᱤ ᱢᱚᱡᱽ, ᱱᱚᱝᱠᱟ ᱯᱩᱡᱟᱹ ᱯᱟᱴ ᱫᱚᱨᱠᱟᱨ ᱠᱟᱱᱟ᱾ ᱡᱟᱦᱟᱸᱴᱟᱜ ᱫᱷᱚᱨᱚᱢ ᱨᱮᱜᱮ ᱢᱮᱱᱟᱢ, ᱡᱟᱦᱟᱸᱴᱟᱜ ᱫᱷᱚᱨᱚᱢ ᱜᱮᱢ ᱫᱮᱣᱟ ᱥᱮᱣᱟᱣᱟᱜ ᱠᱟᱱ ᱥᱮ ᱡᱟᱦᱟᱸᱴᱟᱜ ᱫᱷᱚᱨᱚᱢ ᱜᱮᱢ ᱢᱟᱱᱟᱣᱮᱫ ᱠᱟᱱ, ᱡᱚᱛᱚ ᱫᱷᱚᱨᱚᱢ ᱨᱮᱜᱮ ᱟᱹᱰᱤ ᱵᱷᱟᱜᱮ ᱢᱚᱡᱽ ᱛᱮ ᱯᱩᱡᱟᱹ ᱯᱟᱴ ᱫᱚ ᱫᱚᱨᱠᱟᱨ ᱠᱟᱱᱟ᱾ ᱟᱨ ᱱᱚᱝᱠᱟ ᱜᱮ ᱟᱵᱚ ᱥᱟᱱᱟᱢ ᱠᱚᱦᱚᱸ ᱯᱩᱡᱟᱹ ᱯᱟᱴ ᱫᱚ ᱟᱹᱰᱤ ᱡᱟᱹᱨᱩᱲ ᱠᱟᱱ ᱛᱟᱵᱚᱱ ᱜᱮᱭᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱚᱠᱟ ᱵᱷᱤᱰᱤᱭᱳ ᱠᱟᱹᱴᱤᱡ ᱢᱟᱨᱟᱝ ᱛᱟᱦᱮᱸ ᱠᱟᱱ ᱛᱟᱵᱚᱱ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾